ᱢᱤᱫᱴᱟᱝ ᱴᱟᱭᱤᱢ ᱛᱟᱦᱮᱸ ᱞᱮᱱᱟ ᱡᱟᱦᱟᱸ ᱛᱤᱱ ᱡᱚᱠᱷᱚᱱ ᱤᱧᱟᱹᱜ ᱵᱟᱨᱛᱷᱰᱮ ᱥᱮᱞᱤᱵᱨᱮᱴ ᱵᱟᱠᱷᱨᱟ ᱤᱧᱟᱹᱜ ᱞᱮᱯᱴᱚᱯ ᱠᱚ ᱡᱟᱦᱟᱱᱟᱜ ᱥᱟᱢᱟᱱ ᱠᱚ ᱛᱟᱦᱮᱱ ᱠᱟᱱ ᱛᱟᱦᱮᱸᱫ, ᱟᱹᱠᱷᱨᱤᱧ ᱠᱟᱛᱮ ᱵᱟᱨᱛᱷᱰᱮ ᱥᱮᱞᱤᱵᱨᱮᱴ ᱮᱫ ᱛᱟᱦᱮᱸᱫ᱾ ᱵᱟᱴ ᱱᱤᱛᱚᱜ ᱢᱤᱫᱴᱟᱝ ᱚᱱᱠᱟ ᱥᱤᱪᱩᱭᱮᱥᱚᱱ ᱦᱮᱡ ᱟᱠᱟᱱᱟ ᱡᱟᱦᱟᱸ ᱛᱤᱱ ᱡᱚᱠᱷᱚᱱ ᱜᱮ ᱡᱚᱛᱚ ᱥᱟᱢᱟᱱ ᱟᱹᱠᱷᱨᱤᱧ ᱠᱟᱛᱮ ᱠᱤᱪᱷᱩ ᱵᱟᱝ ᱵᱮᱥ ᱡᱤᱱᱤᱥ ᱠᱤᱨᱤᱧ ᱥᱟᱱᱟᱧ ᱠᱟᱱᱟ, ᱵᱟᱴ ᱵᱟᱹᱧ ᱠᱤᱨᱤᱧ ᱫᱟᱲᱮᱭᱟᱜ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱛᱮᱦᱮᱧ ᱫᱚ ᱮᱠᱪᱩᱭᱮᱞ ᱨᱮ ᱡᱚᱛᱚ ᱦᱚᱲ ᱠᱚ ᱵᱟᱲᱟᱭ ᱜᱮᱭᱟ ᱤᱧᱟᱹᱜ ᱡᱟᱱᱟᱢ ᱢᱟᱦᱟ ᱠᱟᱱᱟ᱾ ᱟᱨ ᱛᱮᱦᱮᱧ ᱢᱚᱛᱞᱚᱵ ᱯᱞᱟᱱᱤᱝ ᱞᱮᱫ ᱟᱹᱧ ᱟᱹᱰᱤ ᱫᱤᱱ ᱠᱷᱚᱱ, ᱵᱷᱤᱰᱤᱭᱳ ᱢᱟ ᱵᱟᱭ ᱦᱤᱡᱩᱜ ᱠᱟᱱ ᱜᱮᱭᱟ, ᱵᱟᱲᱟᱭᱟᱯᱮ᱾ ᱪᱮᱫᱟᱜ ᱥᱮ ᱨᱤᱡᱮᱱ ᱫᱚ ᱱᱚᱣᱟ ᱠᱟᱱᱟ, ᱤᱧ ᱴᱷᱮᱱ ᱢᱤᱫᱴᱟᱝ ᱵᱮᱥ ᱠᱮᱢᱮᱨᱟ ᱵᱟᱹᱱᱩᱜ ᱟᱹᱱᱤᱡ᱾ ᱟᱨ ᱵᱟᱨᱤᱯᱟᱫᱟ ᱥᱮᱱᱚᱜ ᱡᱚᱠᱷᱚᱱ ᱢᱟ ᱡᱟᱦᱟᱸᱭᱟᱜ ᱠᱮᱢᱮᱨᱟ ᱛᱮᱜᱮ ᱥᱩᱴ ᱫᱟᱲᱮᱭᱟᱜ ᱠᱟᱱ ᱜᱤᱭᱟᱹᱧ, ᱵᱟᱴ ᱱᱚᱰᱮ ᱠᱚᱱᱴᱤᱱᱤᱭᱩ ᱵᱞᱚᱜ ᱵᱮᱱᱟᱣ ᱵᱟᱠᱷᱨᱟ ᱡᱚᱠᱷᱚᱱᱤᱧ ᱪᱮᱥᱴᱟᱭᱮᱫᱼᱟ ᱩᱱ ᱡᱚᱠᱷᱚᱱ ᱢᱚᱛᱞᱚᱵ ᱵᱟᱹᱧ ᱵᱮᱱᱟᱣ ᱫᱟᱲᱮᱭᱟᱜ ᱠᱟᱱᱟ᱾ ᱚᱱᱟ ᱠᱷᱟᱹᱛᱤᱨ ᱤᱧ ᱟᱹᱰᱤ ᱫᱤᱱ ᱠᱷᱚᱱᱤᱧ ᱯᱞᱟᱱ ᱞᱮᱫᱼᱟ ᱠᱤ ᱢᱤᱫᱴᱟᱝ ᱜᱳᱯᱨᱳᱧ ᱠᱤᱨᱤᱧᱟ, ᱦᱤᱨᱳ 8 ᱵᱟᱝᱠᱷᱟᱱ ᱦᱤᱨᱳ 9᱾ ᱟᱨ ᱛᱟᱨᱯᱚᱨᱮ ᱚᱱᱟ ᱵᱟᱠᱷᱨᱟ ᱛᱮ ᱯᱩᱭᱥᱟᱹ ᱠᱚ ᱡᱩᱜᱟᱹᱲ ᱵᱟᱲᱟ ᱦᱩᱭᱩᱜ ᱠᱟᱱ ᱛᱟᱦᱮᱸᱫ᱾ ᱛᱚ ᱡᱚᱴᱟᱣ ᱠᱚ ᱠᱚᱭ ᱞᱮᱫ ᱠᱚᱣᱟᱹᱧ, ᱵᱟᱴ ᱯᱨᱚᱵᱞᱮᱢ ᱠᱷᱟᱹᱛᱤᱨ ᱵᱟᱠᱚ ᱮᱢ ᱫᱟᱲᱮᱭᱟᱫᱤᱧᱟ᱾ ᱛᱟᱨᱯᱚᱨᱮ ᱠᱤᱪᱷᱩ ᱫᱤᱱ ᱴᱷᱤᱠ ᱜᱮᱭᱟ, ᱞᱟᱥᱴ ᱢᱳᱢᱮᱱᱴ ᱫᱷᱟᱹᱵᱤᱡ ᱡᱚᱠᱷᱚᱱ ᱪᱮᱫ ᱦᱚᱸ ᱵᱟᱭ ᱮᱨᱮᱧᱡᱽᱢᱮᱱᱴ ᱞᱮᱱᱟ, ᱢᱮᱱᱠᱤᱱ ᱥᱮᱞᱟᱨᱤ ᱛᱤᱧ ᱨᱟᱠᱟᱵᱟ, ᱜᱳᱯᱨᱳ ᱦᱤᱨᱳ 7 ᱨᱮᱦᱚᱸ ᱥᱮᱠᱮᱱᱰ ᱦᱮᱱᱰ ᱛᱤᱧ ᱠᱤᱨᱤᱧᱟ᱾ ᱟᱨ ᱠᱤᱨᱤᱧ ᱠᱟᱛᱮ ᱵᱷᱤᱰᱤᱭᱳᱧ ᱥᱩᱴᱟ ᱟᱨ ᱥᱩᱴ ᱠᱟᱛᱮ ᱡᱟᱦᱟᱸ ᱜᱮ ᱪᱚᱲᱟᱣ, ᱚᱱᱠᱟ ᱯᱞᱟᱱ ᱵᱟᱲᱟ ᱠᱮᱫ ᱟᱹᱧ ᱜᱳᱯᱨᱳ ᱦᱤᱨᱳ 7᱾ ᱛᱟᱨᱯᱚᱨᱮ ᱵᱷᱟᱹᱵᱤ ᱠᱮᱫ ᱟᱹᱧ ᱠᱤᱨᱤᱧᱟᱹᱧ ᱠᱚᱢ ᱫᱟᱢ ᱛᱮ, ᱥᱮᱞᱟᱨᱤ ᱨᱟᱠᱟᱵᱟ 20,000 ᱜᱟᱱ ᱛᱮ ᱠᱤᱨᱤᱧᱟᱹᱧ, ᱟᱨ ᱠᱤᱪᱷᱩ ᱫᱤᱱ ᱚᱱᱟᱛᱮ ᱮᱰᱡᱟᱥᱴᱢᱮᱱᱴ ᱦᱩᱭᱩᱜᱼᱟ᱾ ᱟᱫᱚ ᱛᱟᱨᱯᱚᱨᱮ ᱡᱚᱠᱷᱚᱱ ᱞᱟᱥᱴ ᱢᱳᱢᱮᱱᱴ ᱨᱮ ᱱᱚᱝᱠᱟ ᱥᱤᱪᱩᱭᱮᱥᱚᱱ ᱦᱮᱡ ᱮᱱᱟ ᱠᱤ 12 ᱛᱟᱹᱨᱤᱠᱷ ᱦᱤᱞᱳᱜ, ᱢᱚᱛᱞᱚᱵ 12th ᱦᱤᱞᱳᱜ ᱢᱮᱛᱟᱫ ᱠᱚᱣᱟᱹᱧ ᱠᱤ ᱥᱮᱞᱟᱨᱤ ᱤᱢᱟᱹᱧ ᱯᱮ᱾ ᱛᱚ ᱠᱚ ᱢᱤᱛᱟᱹᱧ ᱠᱟᱱᱟ, "ᱛᱮᱦᱮᱧ ᱫᱚ ᱵᱟᱝᱟ, ᱜᱟᱯᱟ ᱞᱮ ᱮᱢᱟᱢᱟ᱾" ᱢᱮᱛᱟ ᱠᱚ ᱠᱟᱹᱱᱟᱹᱧ, "ᱛᱮᱦᱮᱧ, ᱜᱟᱯᱟ ᱤᱧᱟᱹᱜ ᱵᱟᱨᱛᱷᱰᱮ ᱢᱮᱱᱟᱜᱼᱟ ᱟᱨ ᱛᱮᱦᱮᱧ ᱜᱮ ᱮᱢᱟᱨᱡᱮᱱᱥᱤ ᱨᱮ ᱚᱱᱟ ᱥᱟᱢᱟᱱ", ᱢᱟᱱᱮ ᱧᱤᱫᱟᱹ ᱰᱤᱭᱩᱴᱤ ᱪᱷᱩᱴᱤ ᱠᱟᱛᱮ ᱢᱮᱛᱟ ᱠᱚ ᱠᱟᱹᱱᱟᱹᱧ ᱠᱤ ᱱᱤᱛᱚᱝ ᱜᱮ ᱥᱮᱱᱚᱜ ᱟᱹᱧ, ᱥᱟᱯᱲᱟᱣ ᱠᱟᱛᱮ ᱚᱞᱨᱮᱰᱤᱧ ᱦᱮᱡ ᱟᱠᱟᱱᱟ ᱡᱮ ᱠᱤ ᱠᱮᱢᱮᱨᱟᱧ ᱠᱤᱨᱤᱧᱟ᱾ ᱴᱷᱤᱠ ᱜᱮᱭᱟ, ᱛᱟᱨᱯᱚᱨᱮ ᱠᱚ ᱢᱤᱛᱟᱹᱧ ᱠᱟᱱᱟ, "ᱵᱟᱝᱟ, ᱫᱷᱚᱨᱚ ᱠᱷᱚᱨᱪᱟ ᱵᱟᱠᱷᱨᱟ ᱠᱤᱪᱷᱩ ᱜᱟᱱ ᱯᱩᱭᱥᱟᱹ ᱫᱚᱨᱠᱟᱨ ᱛᱚ ᱤᱫᱤ ᱢᱮ, ᱟᱨ ᱯᱷᱩᱞ ᱥᱮᱞᱟᱨᱤ ᱫᱚ ᱱᱟᱦᱟᱜ ᱜᱟᱯᱟ ᱞᱮ ᱮᱢᱟᱢᱟ᱾" ᱛᱚ ᱚᱱᱠᱟ ᱨᱟᱹᱜᱤᱧ ᱵᱩᱡᱷᱟᱹᱣ ᱠᱮᱜᱼᱟ, ᱮᱠ ᱨᱮᱢᱟ ᱵᱟᱨᱛᱷᱰᱮ ᱵᱟᱹᱧ ᱥᱮᱞᱤᱵᱨᱮᱴ ᱮᱜᱼᱟ, ᱡᱚᱛᱚ ᱦᱚᱲ ᱠᱷᱚᱱ ᱥᱟᱺᱜᱤᱧ ᱨᱮ ᱢᱤᱱᱟᱹᱧᱟ, ᱛᱟᱨᱯᱚᱨᱮ ᱩᱱᱟᱹᱜ ᱫᱤᱱ ᱠᱷᱚᱱ ᱤᱧ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱᱟ ᱡᱟᱦᱟᱸ ᱠᱷᱟᱹᱛᱤᱨ᱾ ᱛᱟᱨᱯᱚᱨᱮ ᱢᱤᱫᱴᱟᱝ ᱵᱷᱟᱹᱵᱤ ᱞᱮᱫ ᱟᱹᱧ, ᱢᱟᱱᱮ ᱡᱤᱫ ᱛᱟᱦᱮᱸ ᱞᱮᱱᱟ ᱠᱤ ᱛᱮᱦᱮᱧ ᱢᱟ ᱱᱟᱦᱟᱜ ᱠᱤᱨᱤᱧ ᱢᱟ ᱱᱟᱦᱟᱜ ᱤᱧ ᱠᱤᱨᱤᱧ ᱜᱮᱭᱟ, ᱡᱟᱦᱟᱸ ᱠᱟᱱ ᱜᱮ, ᱤᱧ ᱡᱟᱦᱟᱸ ᱰᱮᱴ, ᱠᱤᱱᱛᱩ ᱦᱚᱞᱟᱧ ᱠᱤᱨᱤᱧ ᱞᱮᱠᱷᱟᱱ ᱵᱮᱴᱟᱨ ᱠᱚᱜᱼᱟ᱾ ᱱᱚᱣᱟ ᱡᱟᱦᱟᱸ ᱵᱷᱤᱰᱤᱭᱳ, ᱮᱠᱪᱩᱭᱮᱞᱤ ᱤᱧᱟᱹᱜ ᱯᱷᱳᱱ ᱨᱮᱭᱟᱜ ᱠᱮᱢᱮᱨᱟ ᱠᱷᱟᱨᱟᱯ ᱟᱠᱟᱱᱟ ᱛᱤᱧ, ᱟᱨ ᱚᱱᱟ ᱜᱤᱢᱵᱟᱞ ᱠᱤᱨᱤᱧ, ᱜᱤᱢᱵᱟᱞ, ᱥᱚᱨᱤ, ᱚᱱᱟ ᱜᱳᱯᱨᱳ ᱠᱤᱨᱤᱧ ᱵᱟᱠᱷᱨᱟ ᱟᱹᱰᱤ ᱜᱟᱱ ᱦᱚᱲ ᱠᱚ ᱧᱮᱞ ᱠᱟᱜᱼᱟ, ᱤᱧᱟᱹᱜ ᱜᱤᱢᱵᱟᱞ ᱦᱚᱸ ᱟᱹᱠᱷᱨᱤᱧ ᱵᱟᱠᱷᱨᱟᱧ ᱢᱮᱱ ᱞᱮᱜᱼᱟ, ᱤᱭᱩᱴᱩᱵᱽ ᱨᱮ, OLX ᱠᱚᱨᱮ ᱜᱚᱴᱟᱧ ᱞᱟᱜᱟᱣ ᱞᱮᱜᱼᱟ, ᱵᱟᱴ ᱟᱱᱯᱷᱚᱨᱪᱩᱱᱮᱴᱞᱤ ᱵᱟᱭ ᱟᱹᱠᱷᱨᱤᱧ ᱞᱮᱱᱟ ᱚᱱᱟ ᱜᱤᱢᱵᱟᱞ᱾ ᱢᱚᱛᱞᱚᱵ ᱤᱧ ᱢᱟ ᱥᱟᱺᱜᱤᱧ ᱨᱮ ᱢᱤᱱᱟᱹᱧᱟ ᱟᱨ ᱚᱠᱚᱭ ᱦᱮᱡ ᱠᱟᱛᱮ ᱱᱚᱰᱮ ᱠᱷᱚᱱ ᱫᱚ ᱤᱫᱤᱭᱟ᱾ ᱛᱚ ᱛᱟᱨᱯᱚᱨᱮ ᱱᱤᱛᱚᱝ ᱰᱤᱥᱟᱭᱤᱰ ᱟᱠᱟᱫᱟᱹᱧ ᱚᱱᱟ ᱜᱤᱢᱵᱟᱞ ᱵᱟᱹᱧ ᱟᱹᱠᱷᱨᱤᱧᱟ, ᱪᱮᱫᱟᱜ ᱥᱮ ᱚᱱᱟ ᱜᱤᱢᱵᱟᱞ ᱟᱹᱰᱤ ᱜᱟᱱ ᱛᱮᱦᱮᱧ ᱫᱷᱟᱹᱵᱤᱡ ᱮ ᱥᱟᱯᱳᱨᱴ ᱟᱠᱟᱫᱤᱧᱟ᱾ ᱛᱚ ᱡᱟᱦᱟᱸ ᱞᱮᱠᱟ ᱛᱮᱜᱮ ᱠᱚᱥᱴᱚ ᱢᱚᱥᱴᱚ ᱛᱮ ᱡᱟᱦᱟᱸ ᱦᱮᱱᱟᱜ ᱚᱱᱟ ᱛᱮᱜᱮ ᱡᱟᱦᱟᱸ ᱞᱮᱠᱟ ᱠᱤ ᱱᱤᱛᱚᱝ ᱤᱧ ᱞᱟᱥᱴ ᱨᱮ ᱨᱟᱹᱜᱤᱭᱮᱱᱟᱹᱧ, ᱢᱮᱱ ᱠᱤᱧ ᱡᱟᱦᱟᱸ ᱯᱷᱳᱱ ᱛᱮ ᱢᱟᱲᱟᱝ ᱤᱧ ᱥᱩᱴ ᱮᱫ ᱛᱟᱦᱮᱸᱫ ᱚᱱᱟ ᱛᱮᱜᱮᱧ ᱥᱩᱴᱟ, ᱵᱷᱤᱰᱤᱭᱳ ᱠᱞᱟᱨᱤᱴᱤ ᱠᱷᱟᱨᱟᱯ ᱦᱤᱡᱩᱜ ᱠᱟᱱᱟ, ᱚᱱᱟ ᱵᱟᱠᱷᱨᱟ ᱤᱠᱟᱹ ᱠᱟᱹᱧ ᱯᱮ ᱱᱟᱦᱟᱜ᱾ ᱵᱟᱴ ᱱᱮᱠᱥᱴ ᱵᱷᱤᱰᱤᱭᱳ ᱠᱷᱚᱱ ᱫᱚ ᱱᱟᱦᱟᱜ ᱡᱚᱛᱚᱣᱟᱜ ᱯᱟᱞᱮᱫ ᱱᱟᱦᱟᱜ ᱪᱮᱥᱴᱟᱭᱮᱫ ᱟᱹᱧ ᱴᱷᱤᱠᱚᱜᱼᱟ᱾ ᱟᱨ ᱚᱱᱟᱜᱮ ᱫᱩᱠ ᱧᱚᱜ ᱵᱩᱡᱷᱟᱹᱜ ᱠᱟᱱᱟ ᱡᱮ ᱠᱤ ᱡᱟᱦᱟᱱᱟᱜ ᱢᱤᱫᱴᱟᱝ ᱮᱠᱥᱯᱮᱠᱴᱮᱥᱚᱱ ᱵᱟᱭ ᱯᱩᱨᱟᱹᱜ ᱠᱟᱱᱟ ᱛᱤᱧ᱾ ᱟᱨ ᱱᱟᱣᱟ ᱡᱤᱱᱤᱥ ᱫᱚ ᱤᱧᱟᱹᱜ ᱵᱟᱨᱛᱷᱰᱮ ᱨᱤᱧ ᱞᱟᱹᱭᱟ, ᱟᱯᱮ ᱡᱚᱛᱚ ᱦᱚᱲ ᱠᱚᱧ ᱞᱟᱹᱭ ᱟᱯᱮᱭᱟ ᱠᱤ ᱤᱧᱟᱹᱜ ᱢᱤᱫᱴᱟᱝ ᱦᱤᱱᱫᱤ ᱪᱮᱱᱮᱞ ᱱᱟᱦᱟᱜ ᱦᱤᱡᱩᱜ ᱞᱟᱹᱜᱤᱫ ᱟᱹᱰᱤ ᱞᱚᱜᱚᱱ, ᱛᱮᱦᱮᱧ ᱜᱮ ᱠᱨᱤᱭᱮᱴ ᱟᱠᱟᱱᱟ᱾ ᱠᱨᱤᱭᱮᱴ ᱫᱩᱧ ᱠᱨᱤᱭᱮᱴ ᱦᱩᱭ ᱟᱠᱟᱫᱼᱟ, ᱠᱷᱟᱹᱞᱤ ᱚᱱᱟᱨᱮ ᱡᱟᱦᱟᱱᱟᱜ ᱵᱷᱤᱰᱤᱭᱳ ᱠᱚᱱᱴᱮᱱᱴ ᱵᱟᱹᱱᱩᱜ ᱟᱹᱱᱤᱡ, ᱟᱨ ᱠᱟᱹᱴᱤᱡ ᱚᱱᱟ ᱵᱮᱱᱟᱨ ᱠᱚ ᱰᱤᱡᱟᱭᱤᱱ ᱵᱟᱠᱷᱨᱟ ᱯᱟᱞᱩ ᱫᱚᱧ ᱢᱮᱱ ᱟᱠᱟᱫᱮᱭᱟ ᱛᱮᱦᱮᱧ ᱱᱟᱦᱟᱜ ᱯᱟᱞᱮᱫ ᱵᱷᱮᱡᱟᱧ ᱠᱟᱱᱟ᱾ ᱛᱚ ᱛᱮᱦᱮᱧ ᱫᱚ ᱪᱮᱱᱮᱞ ᱞᱤᱝᱠ ᱵᱟᱹᱧ ᱮᱢᱟ ᱯᱮᱭᱟ, ᱜᱟᱯᱟ ᱢᱮᱭᱟᱝ ᱠᱚᱛᱮ ᱱᱟᱦᱟᱜ ᱤᱧ ᱮᱢᱟ ᱯᱮᱭᱟ ᱱᱮᱠᱥᱴ ᱵᱷᱤᱰᱤᱭᱳ ᱨᱮ᱾ ᱪᱮᱫᱟᱜ ᱥᱮ ᱚᱱᱟ ᱠᱟᱹᱴᱤᱡ ᱤᱭᱟᱹ ᱢᱚᱛᱞᱚᱵ ᱵᱮᱥ ᱴᱷᱤᱠ ᱵᱮᱱᱟᱣ ᱧᱚᱜ ᱠᱟᱛᱮ ᱛᱟᱨᱯᱚᱨᱮᱧ ᱯᱨᱮᱡᱮᱱᱴᱟ ᱱᱟᱦᱟᱜ᱾ ᱠᱷᱟᱹᱞᱤ ᱧᱩᱛᱩᱢ ᱜᱤᱧ ᱮᱱᱟᱣᱩᱱᱥᱢᱮᱱᱴ ᱮᱫᱼᱟ ᱠᱤ ᱵᱟᱝᱟ ᱪᱮᱫ ᱧᱩᱛᱩᱢ ᱛᱮ ᱱᱟᱦᱟᱜ ᱪᱮᱱᱮᱞ ᱫᱚ ᱢᱮᱱᱟᱜᱼᱟ᱾ ᱛᱚ ᱚᱱᱟ ᱫᱚ ᱱᱟᱦᱟᱜ, ᱚᱱᱟ ᱪᱮᱱᱮᱞ ᱨᱮᱭᱟᱜ ᱧᱩᱛᱩᱢ ᱫᱚᱧ ᱫᱚᱦᱚ ᱟᱠᱟᱫᱼᱟ ᱴᱨᱟᱭᱤᱵᱽ ᱴᱨᱟᱵᱷᱮᱞᱟᱨ᱾ ᱢᱚᱛᱞᱚᱵ ᱴᱨᱟᱭᱤᱵᱽ ᱴᱨᱟᱵᱷᱮᱞᱟᱨ ᱫᱚ ᱱᱚᱣᱟ ᱠᱷᱟᱹᱛᱤᱨ ᱤᱧ ᱫᱚᱦᱚ ᱠᱮᱜᱼᱟ ᱠᱤ ᱴᱨᱟᱭᱤᱵᱽ ᱴᱨᱟᱵᱷᱮᱞᱟᱨ ᱢᱟᱱᱮ ᱤᱧ ᱡᱟᱦᱟᱸ ᱟᱵᱚ ᱯᱩᱨᱟᱹ ᱤᱱᱰᱤᱭᱟ ᱨᱮᱫᱚ ᱵᱟᱝᱟ, ᱣᱟᱨᱞᱰ ᱨᱮ ᱡᱟᱦᱟᱸ ᱟᱵᱚ ᱟᱹᱫᱤᱵᱟᱹᱥᱤ ᱦᱚᱲ ᱢᱮᱱᱟᱜ ᱠᱚᱣᱟ ᱰᱤᱯᱷᱟᱨᱮᱱᱴ ᱰᱤᱯᱷᱟᱨᱮᱱᱴ ᱴᱟᱭᱤᱯ ᱨᱮᱱ, ᱛᱚ ᱩᱱᱠᱩᱣᱟᱜ ᱞᱟᱭᱤᱯᱷ ᱥᱴᱟᱭᱤᱞ ᱟᱨ ᱩᱱᱠᱩ ᱪᱮᱫ ᱞᱮᱠᱟ ᱠᱚ ᱛᱟᱦᱮᱱ ᱠᱟᱱᱟ, ᱟᱠᱚᱣᱟᱜ ᱠᱟᱞᱪᱟᱨ ᱱᱟᱦᱟᱜ ᱤᱧ ᱮᱠᱥᱯᱞᱳᱨᱟ ᱟᱨ ᱧᱮᱞᱟᱹᱧ, ᱮᱠᱥᱯᱤᱨᱤᱭᱮᱱᱥ ᱧᱚᱜᱟᱹᱧ ᱱᱟᱦᱟᱜ᱾ ᱡᱟᱦᱟᱸ ᱞᱮᱠᱟ ᱠᱤ ᱱᱚᱛᱮ ᱯᱷᱟᱥᱴ ᱴᱨᱤᱯ ᱱᱟᱦᱟᱜ ᱤᱧ ᱥᱮᱱᱚᱜ ᱞᱟᱹᱜᱤᱫ, ᱠᱷᱟᱹᱞᱤ ᱱᱤᱱᱟᱹᱜ ᱵᱩᱡᱷᱟᱹᱣ ᱠᱟᱜ ᱯᱮ ᱠᱤ ᱵᱟᱝᱞᱟᱫᱮᱥ ᱟᱨ ᱱᱚᱛᱮ ᱚᱨᱩᱬᱟᱪᱚᱞ ᱯᱨᱚᱫᱮᱥ, ᱱᱟᱜᱟᱞᱮᱱᱰ ᱥᱮᱫ᱾ ᱛᱚ ᱯᱩᱨᱟᱹ ᱠᱚᱱᱴᱤᱱᱤᱭᱩ ᱴᱨᱟᱵᱷᱮᱞᱤᱝ ᱞᱟᱹᱜᱤᱫ ᱱᱟᱦᱟᱜ ᱱᱤᱛᱚᱝ 40 ᱰᱮ, 50 ᱰᱮ, ᱯᱩᱨᱟᱹ ᱢᱟᱱᱛᱷᱞᱤ ᱫᱷᱟᱹᱵᱤᱡ ᱱᱟᱦᱟᱜ ᱤᱧ ᱴᱨᱟᱵᱷᱮᱞᱤᱝᱟ ᱟᱨ ᱱᱮᱥᱱᱟᱞ ᱟᱨ ᱤᱱᱴᱟᱨᱱᱮᱥᱱᱟᱞ ᱦᱚᱸ ᱱᱟᱦᱟᱜ ᱚᱱᱠᱟ ᱟᱹᱰᱤ ᱜᱟᱱᱤᱧ ᱯᱞᱟᱱᱤᱝ ᱮᱫᱼᱟ᱾ ᱛᱚ ᱡᱚᱠᱷᱚᱱ ᱤᱧ ᱢᱚᱛᱞᱚᱵ ᱞᱚᱝ ᱫᱷᱟᱨᱟ ᱜᱮᱯ ᱤᱧ ᱤᱫᱤᱭᱟ ᱥᱮ ᱢᱚᱛᱞᱚᱵ ᱨᱮᱥᱴ ᱤᱧ ᱤᱫᱤᱭᱟ, ᱵᱷᱟᱹᱵᱤ ᱯᱮ ᱵᱷᱤᱰᱤᱭᱳ ᱠᱚ ᱵᱟᱭ ᱦᱤᱡᱩᱜ ᱠᱟᱱᱟ, ᱢᱟᱱᱮ ᱠᱤᱪᱷᱩ ᱜᱟᱱ ᱢᱟᱨᱟᱝ ᱫᱷᱟᱨᱟᱧ ᱯᱞᱟᱱ ᱮᱫᱼᱟ ᱱᱟᱦᱟᱜ᱾ ᱟᱨ ᱪᱮᱫ ᱤᱧ ᱞᱟᱹᱭ ᱟᱯᱮᱭᱟ, ᱚᱱᱟ ᱠᱚᱜᱮ᱾ ᱟᱨ ᱴᱨᱟᱭᱤᱵᱽ ᱴᱨᱟᱵᱷᱮᱞᱟᱨ ᱱᱟᱦᱟᱜ ᱢᱤᱫᱴᱟᱝ ᱪᱮᱱᱮᱞ ᱤᱧᱟᱹᱜ ᱦᱤᱡᱩᱜ ᱠᱟᱱᱟ ᱱᱟᱦᱟᱜ, ᱚᱱᱟ ᱫᱚ ᱦᱤᱱᱫᱤ ᱞᱮᱝᱜᱩᱭᱮᱡᱽ ᱛᱮ ᱱᱟᱦᱟᱜ ᱦᱤᱡᱩᱜ ᱠᱟᱱᱟ, ᱦᱤᱱᱫᱤ ᱪᱮᱱᱮᱞ ᱠᱟᱱᱟ᱾ ᱟᱨ ᱥᱟᱱᱛᱟᱲ ᱛᱮᱦᱚᱸ ᱵᱷᱤᱰᱤᱭᱳ ᱵᱮᱱᱟᱣᱟᱹᱧ ᱟᱨ ᱦᱤᱱᱫᱤ ᱛᱮᱦᱚᱸ ᱵᱟᱱᱟᱨ ᱱᱟᱦᱟᱜ, ᱯᱩᱨᱟᱹ ᱯᱷᱩᱞ ᱴᱟᱭᱤᱢ ᱢᱚᱛᱞᱚᱵ ᱠᱚᱱᱴᱮᱱᱴ ᱠᱨᱤᱭᱮᱴᱟᱨ ᱵᱮᱱᱟᱜ ᱞᱟᱹᱜᱤᱫ ᱱᱟᱦᱟᱜ ᱤᱧ᱾ ᱟᱨ ᱡᱚᱵ ᱢᱟ ᱱᱟᱦᱟᱜ ᱤᱧ ᱵᱟᱹᱜᱤᱭᱟ ᱱᱟᱦᱟᱜ ᱠᱤᱪᱷᱩ ᱫᱤᱱ ᱵᱷᱤᱛᱟᱹᱨ ᱨᱮᱜᱮ ᱱᱟᱦᱟᱜ, ᱛᱟᱞᱟᱨᱮ 2 ᱪᱟᱸᱫᱚ ᱵᱟᱠᱷᱨᱟᱧ ᱵᱟᱹᱜᱤ ᱞᱮᱜᱼᱟ, ᱩᱱᱟᱹᱜ ᱤᱧ ᱫᱟᱬᱟᱱ ᱠᱟᱱ ᱛᱟᱦᱮᱸᱫ᱾ ᱛᱚ ᱟᱨ ᱠᱤᱪᱷᱩ ᱫᱤᱱ ᱱᱟᱦᱟᱜ ᱵᱟᱹᱜᱤ ᱦᱩᱭᱩᱜᱼᱟ ᱱᱟᱦᱟᱜ, ᱟᱨ ᱠᱤᱪᱷᱩ ᱫᱤᱱ ᱵᱷᱤᱛᱟᱹᱨ ᱨᱮ, ᱠᱷᱟᱹᱞᱤ ᱱᱤᱛᱚᱝ ᱠᱟᱹᱴᱤᱡ ᱚᱱᱟ ᱴᱮᱱᱥᱚᱱ ᱠᱚᱛᱤᱧ ᱪᱟᱵᱟ ᱞᱮᱱ ᱜᱮ᱾ ᱟᱨ ᱚᱱᱠᱟᱜᱮ ᱱᱚᱝᱠᱟ ᱫᱩᱠ ᱢᱟ ᱪᱟᱹᱞᱩ ᱟᱠᱟᱱᱟ᱾ ᱟᱨ ᱟᱯᱮ ᱢᱟ ᱥᱟᱶᱨᱮ ᱦᱮᱱᱟᱜ ᱯᱮᱜᱮᱭᱟ ᱱᱟᱦᱟᱜ, 60K subscriber already ᱠᱚ ᱦᱩᱭ ᱟᱠᱟᱱᱟ᱾ ᱛᱚ ᱚᱱᱟ ᱠᱷᱟᱹᱛᱤᱨ ᱟᱯᱮ ᱠᱚ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱥᱟᱯᱳᱨᱴ ᱤᱢᱟᱹᱧ ᱯᱮ, ᱫᱩᱞᱟᱹᱲ ᱤᱢᱟᱹᱧ ᱯᱮ᱾ ᱟᱨ ᱡᱟᱦᱟᱸ ᱤᱧ ᱦᱟᱸᱜ ᱤᱧ ᱯᱞᱟᱱᱤᱝ ᱟᱠᱟᱫᱼᱟ, ᱚᱱᱟ ᱡᱚᱛᱚ ᱯᱷᱩᱞᱯᱷᱤᱞᱚᱜ ᱢᱟ ᱛᱤᱧ, ᱥᱟᱠᱥᱮᱥᱚᱜ ᱢᱟᱹᱧ ᱚᱱᱟ ᱡᱤᱱᱤᱥ ᱠᱚᱨᱮ᱾ ᱛᱚ ᱟᱵᱚ ᱥᱟᱱᱛᱟᱲ ᱚᱠᱚᱭ ᱚᱱᱠᱟ ᱴᱨᱟᱵᱷᱮᱞᱟᱨ ᱵᱟᱹᱱᱩᱜ ᱠᱚᱣᱟ, ᱤᱱᱴᱟᱨᱱᱮᱥᱱᱟᱞ ᱴᱨᱟᱵᱷᱮᱞᱟᱨ, ᱛᱚ ᱚᱱᱟ ᱠᱷᱟᱹᱛᱤᱨ ᱤᱧ ᱵᱷᱟᱹᱵᱤ ᱠᱮᱫᱟᱹᱧ ᱠᱤ ᱚᱱᱟᱜᱤᱧ ᱪᱩᱡᱽ ᱠᱮᱫᱼᱟ᱾ ᱟᱨ ᱠᱟᱞᱪᱟᱨ ᱫᱚ ᱢᱚᱛᱞᱚᱵ ᱴᱚᱞᱟ ᱟᱨ ᱴᱚᱞᱟ ᱵᱷᱤᱛᱤᱨ ᱨᱮᱜᱮ ᱛᱟᱦᱮᱱᱟ, ᱵᱟᱡᱟᱨ ᱨᱮᱢᱟ ᱵᱟᱭ ᱛᱟᱦᱮᱱᱟ᱾ ᱚᱱᱟ ᱠᱷᱟᱹᱛᱤᱨ ᱡᱟᱦᱟᱸ ᱟᱵᱚ ᱢᱚᱛᱞᱚᱵ ᱴᱚᱞᱟ ᱴᱚᱞᱟ ᱜᱮ ᱱᱟᱦᱟᱜ ᱤᱧ ᱫᱟᱬᱟᱱᱟ ᱡᱟᱹᱥᱛᱤ, ᱡᱟᱦᱟᱸ ᱠᱚᱨᱮ ᱟᱹᱫᱤᱵᱟᱹᱥᱤ ᱦᱚᱲ ᱢᱮᱱᱟᱜ ᱠᱚᱣᱟ, ᱰᱤᱯᱷᱟᱨᱮᱱᱴ ᱰᱤᱯᱷᱟᱨᱮᱱᱴ ᱴᱟᱭᱤᱯ ᱨᱮ ᱟᱠᱚᱣᱟᱜ ᱠᱟᱞᱪᱟᱨ ᱠᱚ, ᱪᱮᱫ ᱠᱚ ᱡᱚᱢᱮᱫᱼᱟ, ᱪᱮᱫ ᱠᱚ ᱦᱚᱨᱚᱜᱮᱫᱼᱟ, ᱪᱮᱫ ᱞᱮᱠᱟ ᱠᱚ ᱛᱟᱦᱮᱱ ᱠᱟᱱᱟ, ᱚᱱᱟ ᱠᱚᱜᱮ ᱱᱟᱦᱟᱜ᱾ ᱛᱚ ᱚᱠᱟ ᱞᱮᱠᱟ ᱯᱮ ᱵᱩᱡᱷᱟᱹᱣ ᱠᱮᱜᱼᱟ ᱪᱮᱱᱮᱞ ᱧᱩᱛᱩᱢ ᱟᱨ ᱡᱚᱛᱚ ᱠᱤᱪᱷᱩ ᱤᱧᱟᱹᱜ ᱟᱭᱰᱤᱭᱟ, ᱛᱚ ᱠᱚᱢᱮᱱᱴ ᱠᱟᱛᱮ ᱞᱟᱹᱭᱟᱹᱧ ᱯᱮ᱾ ᱟᱨ ᱛᱟᱺᱜᱤ ᱨᱮ ᱱᱟᱦᱟᱜ ᱛᱟᱦᱮᱱ ᱯᱮ ᱱᱮᱠᱥᱴ ᱵᱷᱤᱰᱤᱭᱳ᱾ ᱱᱚᱣᱟ ᱨᱮᱫᱚ ᱱᱤᱱᱟᱹᱜ ᱜᱮ ᱞᱟᱹᱭ ᱵᱟᱠᱷᱨᱟᱧ ᱦᱮᱡ ᱞᱮᱱᱟ᱾ ᱟᱨ ᱤᱧ ᱢᱟ ᱛᱮᱦᱮᱧ ᱠᱩᱥᱤ ᱵᱟᱹᱱᱩᱜ ᱤᱧᱟ, ᱵᱟᱴ ᱮᱱᱛᱮ ᱨᱮᱦᱚᱸ ᱣᱤᱥ ᱤᱧ ᱯᱮ ᱦᱮᱯᱤ ᱵᱟᱨᱛᱷᱰᱮ᱾ ᱥᱳ ᱢᱟ ᱛᱚᱵᱮ ᱠᱷᱟᱱ ᱡᱚᱦᱟᱨ ᱜᱮ᱾ ᱟᱨ ᱪᱮᱫ ᱠᱚ ᱱᱟᱦᱟᱜ ᱱᱮᱠᱥᱴ ᱵᱷᱤᱰᱤᱭᱳ ᱨᱮᱜᱮ ᱱᱟᱦᱟᱜ ᱡᱚᱛᱚ ᱤᱧ ᱞᱟᱹᱭ ᱟᱯᱮᱭᱟ᱾ ᱛᱚ ᱩᱱᱟᱹᱜ ᱫᱷᱟᱹᱵᱤᱡ ᱟᱯᱮ ᱦᱚᱸ ᱵᱮᱥ ᱨᱮ ᱛᱟᱦᱮᱱ ᱯᱮ ᱟᱨ ᱣᱮᱴ ᱯᱮ, ᱴᱨᱟᱭᱤᱵᱽ ᱴᱨᱟᱵᱷᱮᱞᱟᱨ᱾